ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱴᱷᱟᱹᱠᱩᱨᱢᱩᱸᱰᱟᱹ ᱵᱚᱱᱚᱛ ᱨᱮ ᱢᱮᱱᱟᱜ ᱥᱟᱞᱟᱭᱵᱮᱲᱟ ᱯᱚᱧᱪᱟᱭᱮᱛ ᱨᱮ ᱛᱮᱦᱮᱧ ᱧᱤᱫᱟᱹ ᱢᱤᱫ ᱦᱚᱲ ᱮᱫᱮᱞ ᱫᱟᱨᱮ ᱠᱷᱚᱱ ᱧᱮᱞᱮ ᱛᱤᱭᱩᱜᱮᱫ ᱵᱤᱫᱟᱹᱞ ᱨᱮ ᱫᱟᱨᱮ ᱠᱷᱚᱱ ᱧᱩᱨ ᱠᱟᱛᱮᱫ ᱮ ᱜᱚᱡ ᱟᱠᱟᱱᱟ᱾ ᱜᱷᱚᱴᱚᱱ ᱫᱚ ᱱᱚᱝᱠᱟ, ᱥᱩᱠᱷᱩᱣᱟᱹ ᱠᱷᱚᱸᱰᱣᱟᱲ ᱟᱨ ᱴᱚᱞᱟ ᱨᱤᱱ ᱦᱚᱲ ᱠᱚ ᱢᱤᱫ ᱮᱫᱮᱞ ᱫᱟᱨᱮ ᱨᱮ ᱧᱮᱞᱮ ᱠᱚ ᱪᱷᱟᱛᱟ ᱞᱮᱫᱼᱟ᱾ ᱚᱱᱟ ᱧᱮᱞᱮ ᱛᱮ ᱛᱤᱭᱩᱜ ᱞᱟᱹᱜᱤᱫ ᱧᱤᱫᱟᱹ ᱠᱚ ᱫᱮᱡ ᱞᱮᱱᱟ᱾ ᱫᱮᱡ ᱠᱟᱛᱮᱫ ᱧᱮᱞᱮ ᱠᱚ ᱢᱟᱜ ᱛᱟᱭᱚᱢ ᱟᱡ ᱮ ᱟᱬᱜᱚᱱ ᱠᱟᱱ ᱵᱮᱲᱟ ᱨᱮ ᱚᱠᱟ ᱞᱮᱠᱟ ᱪᱚ ᱡᱟᱸᱜᱟ ᱛᱟᱭ ᱦᱚᱥᱚᱨ ᱧᱩᱨ ᱮᱱᱟ᱾ ᱤᱱᱟᱹ ᱛᱟᱭᱚᱢ ᱟᱡ ᱮ ᱧᱩᱨ ᱞᱮᱱᱟ᱾ ᱥᱟᱸᱜᱮ ᱥᱟᱝ ᱧᱤᱫᱟᱹ 3ᱴᱟ ᱨᱮ ᱴᱷᱟᱹᱠᱩᱨᱢᱩᱸᱰᱟᱹ ᱢᱮᱰᱤᱠᱟᱞ ᱠᱚ ᱟᱹᱜᱩ ᱞᱮᱫᱮᱭᱟ᱾ ᱴᱷᱟᱹᱠᱩᱨᱢᱩᱸᱰᱟᱹ ᱢᱮᱰᱤᱠᱟᱞ ᱨᱮ ᱰᱟᱠᱛᱚᱨ ᱮ ᱞᱟᱹᱭ ᱠᱮᱫᱼᱟ ᱫᱚ ᱟᱨ ᱱᱩᱭ ᱦᱚᱲ ᱫᱚ ᱵᱟᱹᱱᱩᱜ ᱮᱭᱟ᱾ ᱟᱹᱞᱤᱧᱟᱜ ᱧᱩᱛᱩᱢ ᱫᱚ ᱛᱟᱱᱟ ᱨᱟᱡᱩ ᱵᱟᱹᱭᱯᱟᱹᱭ, ᱟᱹᱛᱩ ᱫᱚ ᱛᱟᱱᱟ ᱥᱟᱱᱢᱚᱞᱰᱤᱭᱟ᱾ ᱩᱱᱤ ᱜᱚᱡ ᱮᱱ, ᱩᱱᱤᱭᱟᱜ ᱧᱩᱛᱩᱢ? ᱩᱱᱤᱭᱟᱜ ᱧᱩᱛᱩᱢ ᱫᱚ ᱛᱟᱱᱟ ᱥᱟᱱᱚ ᱠᱷᱩᱸᱰᱩᱣᱟᱲ᱾ ᱪᱮᱫ ᱞᱮᱠᱟᱛᱮ ᱜᱚᱡ? ᱟᱠᱚ ᱞᱤᱞᱤ ᱟᱛᱟᱨ ᱠᱚ ᱥᱮᱱ ᱞᱮᱱᱟ, ᱢᱟᱱᱮ ᱫᱩᱢᱩᱨ ᱠᱚ᱾ ᱞᱤᱞᱤ ᱟᱛᱟᱨ ᱠᱚ ᱥᱮᱱ ᱞᱮᱱ ᱨᱮᱫᱚ ᱩᱞᱟ ᱧᱤᱫᱟᱹ 7ᱴᱟ ᱞᱮᱠᱟᱨᱮ ᱦᱟᱹᱛᱩ ᱛᱮᱠᱚ ᱩᱰᱩᱝ ᱞᱮᱱᱟ᱾ ᱟᱵᱚ ᱱᱮᱛᱟᱨ ᱠᱷᱚᱢᱰᱤᱭᱟ ᱯᱩᱨᱩᱱᱟ ᱯᱟᱹᱱᱤ ᱦᱟᱹᱛᱩ ᱠᱚ ᱢᱮᱛᱟᱜᱼᱟ, ᱟᱵᱚ ᱛᱮᱫᱚ ᱥᱮᱨᱮᱝ ᱥᱟᱹᱭ᱾ ᱚᱱᱟ ᱠᱚ ᱥᱮᱱ ᱞᱮᱱᱟ᱾ ᱚᱸᱰᱮ ᱫᱚ ᱞᱤᱞᱤ ᱠᱚ ᱟᱛᱟᱨ ᱛᱟᱱ ᱥᱚᱢᱚᱭ ᱨᱮ ᱯᱨᱟᱭ 9ᱴᱟ ᱞᱮᱠᱟ ᱠᱚ ᱟᱫᱩ ᱠᱮᱫ ᱠᱚ ᱯᱚᱨᱮ ᱚᱸᱰᱮ ᱢᱮᱰᱚ ᱪᱤᱢᱤᱱᱩᱢ ᱪᱟᱛᱟ ᱥᱟᱨᱮᱡ ᱞᱮᱱᱟ᱾ ᱮᱱ ᱥᱚᱢᱚᱭ ᱨᱮ ᱱᱤ ᱤᱭᱩ ᱮᱱᱮ 2ᱴᱟ ᱞᱮᱠᱟ ᱥᱚᱢᱚᱭ ᱨᱮ ᱞᱟᱛᱟᱨ ᱨᱮ ᱤᱭᱩ ᱮᱱᱮ, ᱤᱱᱟᱹᱛᱮ ᱢᱮᱰᱤᱠᱟᱞ ᱠᱚ ᱟᱹᱜᱩ ᱞᱮᱫᱮᱭᱟ ᱚᱴᱳ ᱛᱮ᱾ ᱚᱴᱳ ᱛᱮᱠᱚ ᱟᱹᱜᱩ ᱞᱮᱫᱮ ᱛᱮ ᱪᱟᱞᱟᱣ ᱠᱟᱛᱮ ᱰᱟᱠᱛᱚᱨ ᱥᱟᱨ ᱢᱮᱱ ᱠᱮᱫᱟ ᱡᱮ ᱠᱟᱜᱮ ᱜᱚᱡ ᱮᱱᱟ ᱢᱮᱱᱛᱮ ᱜᱷᱳᱥᱚᱱᱟ ᱮᱢ ᱠᱮᱫᱟ᱾ ᱟᱭᱟᱜ ᱦᱚᱱ ᱠᱚᱫᱚ ᱪᱮᱫ? ᱟᱭᱟᱜ ᱦᱚᱱ ᱠᱚ ᱟᱨ ᱟᱯᱮ ᱟᱠᱚ᱾ ᱤᱱᱟᱹᱛᱮ ᱤᱨᱟᱣ ᱢᱮᱱᱟᱜ᱾ ᱥᱚᱨᱠᱟᱨ ᱪᱮᱫᱟᱜ ᱠᱚ ᱯᱮ ᱠᱟᱡᱮ ᱥᱟᱦᱟᱡᱽᱡᱚ ᱠᱚ ᱮᱢᱮᱭᱟ ᱪᱤᱠᱟ? ᱥᱚᱨᱠᱟᱨ ᱫᱚ ᱢᱮᱱᱮ ᱥᱟᱨ ᱠᱚᱫᱚ ᱠᱚ ᱢᱮᱛᱟᱱᱟ ᱫᱮᱠᱷᱤᱵᱟ ᱠᱚᱬ ᱛᱟᱨ ᱥᱟᱦᱟᱡᱽᱡᱚ ᱥᱚᱦᱚᱡᱳᱜᱽ ᱚᱪᱷᱤ ᱢᱮᱱᱛᱮ ᱠᱟᱡᱮ ᱛᱮ ᱛᱚᱫᱚᱱᱛᱚ ᱯᱚᱨᱮ ᱡᱚᱱᱟ ᱯᱚᱲᱤᱵᱚ ᱢᱮᱱᱛᱮ ᱛᱟᱭ ᱠᱤᱱᱟ᱾ ᱚᱠᱚᱭ ᱢᱮᱱ ᱠᱮᱫᱟ ᱫᱮᱠᱷᱤᱵᱟ? ᱱᱤ ᱟᱵᱚ ᱱᱤᱡ ᱠᱟᱱ ᱥᱟᱨ ᱟᱭ ᱱᱤᱡᱚ ᱱᱮᱛᱟᱨ ᱚᱞ ᱠᱟᱱ ᱛᱟᱭ ᱠᱤᱱᱟ, ᱮᱱᱫᱚ ᱥᱟᱨ ᱞᱮ ᱠᱩᱞᱤ ᱠᱟᱱ ᱛᱟᱭ ᱠᱤᱱᱟ᱾ ᱟᱨ ᱥᱚᱦᱚᱡᱳᱜᱽ ᱠᱚ ᱮᱢᱟ ᱯᱮᱭᱟ ᱪᱤᱠᱟ? ᱤᱱᱟᱹ ᱫᱚ ᱛᱚᱫᱚᱱᱛᱚ ᱯᱚᱨᱮ ᱜᱮ ᱟᱴᱠᱟᱨᱚᱜᱼᱟ ᱠᱚ ᱢᱮᱱᱮ ᱛᱟᱱᱟ᱾ ᱟᱫᱚ ᱥᱟᱨᱤ ᱪᱤᱠᱟ ᱜᱮ ᱫᱟᱨᱩ ᱛᱮ ᱤᱭᱩ ᱮᱱᱮ ᱪᱤᱠᱟᱹᱭᱟ, ᱤᱱᱠᱩᱣᱟᱨᱤ ᱯᱚᱨᱮ ᱡᱟᱦᱟᱱᱟᱜ ᱚᱵᱷᱟᱵ ᱛᱮᱭᱟᱜ ᱫᱚ ᱟᱴᱠᱟᱨᱮᱭᱟ ᱠᱚ ᱢᱮᱱᱮ ᱛᱟᱭ ᱠᱤᱱᱟ᱾ ᱟᱫᱚ ᱢᱩᱪᱤ ᱠᱷᱚᱸᱰᱣᱟᱲ᱾ ᱪᱮᱫᱟᱜ ᱚᱥᱩᱵᱤᱫᱷᱟ ᱦᱩᱭ ᱞᱮᱱᱟ? ᱱᱤᱠᱩ ᱟᱠᱚ ᱡᱟᱣ ᱜᱮ ᱞᱤᱞᱤ ᱟᱛᱟᱨ ᱠᱚ ᱥᱮᱱᱚᱜᱼᱟ, ᱞᱤᱞᱤ ᱟᱛᱟᱨ ᱠᱚ ᱥᱮᱱ ᱞᱮᱱ ᱛᱮ ᱫᱟᱨᱩ ᱛᱮ ᱤᱭᱩ ᱮᱱᱟ ᱫᱚ᱾ ᱚᱠᱚᱭ ᱠᱚ ᱥᱮᱱ ᱞᱮᱱᱟ? ᱦᱟᱱ ᱤᱭᱟᱹ ᱠᱟᱱᱟ 36 ᱥᱟᱭ᱾ ᱤᱭᱟᱹ 2ᱴᱟ ᱞᱮᱠᱟ ᱧᱤᱫᱟᱹ ᱨᱮ ᱫᱚ᱾ ᱧᱤᱫᱟᱹ 2ᱴᱟ ᱨᱮ? ᱟᱨ ᱢᱮᱰᱤᱠᱟᱞ ᱛᱤᱱᱟᱹᱜ ᱴᱤᱢ ᱛᱮ ᱜᱚᱡ ᱮᱱᱟᱭ, ᱮᱱᱮ ᱨᱮᱯᱮ ᱟᱹᱜᱩ ᱠᱮᱫ? 3ᱴᱟ ᱞᱮᱠᱟ ᱨᱮᱠᱚ ᱡᱤᱣᱤᱫ ᱜᱮᱯᱮ ᱟᱹᱜᱩ ᱞᱮᱫᱮᱭᱟ? ᱤᱭᱟᱹ, ᱡᱟᱜᱟᱨ ᱛᱟᱦᱮᱸ ᱠᱟᱱᱟ ᱠᱚ, ᱤᱱᱠᱟ ᱛᱟᱦᱮᱸ ᱠᱟᱱᱟ᱾ ᱟᱭᱢᱟ ᱠᱟᱧ ᱛᱟᱦᱮᱸ ᱠᱟᱱᱟ, ᱟᱭᱢᱟ ᱚᱣᱟᱨᱤᱧ ᱛᱟᱦᱮᱸ ᱠᱟᱱᱟ᱾ ᱱᱮ ᱨᱮᱯᱮ ᱟᱹᱜᱩ ᱠᱮᱫᱟ, ᱱᱮ ᱨᱮᱜᱮ ᱜᱚᱡ ᱮᱱᱟ? ᱦᱮᱸ᱾